ᱟᱬᱜᱚᱱ ᱢᱮ, ᱞᱟᱛᱟᱨ ᱟᱬᱜᱚᱱ ᱢᱮ ᱵᱟᱵᱟ, ᱟᱨ ᱞᱟᱛᱟᱨ ᱟᱬᱜᱚᱱ ᱢᱮ, ᱡᱟᱸᱜᱟ ᱟᱹᱨᱩᱵ ᱢᱮᱭᱟ ᱠᱚ ᱫᱮ᱾ ᱟᱬᱜᱚᱱ ᱢᱮ᱾ ᱞᱚᱜᱚᱱ᱾ ᱵᱟᱵᱟ, ᱱᱩᱭ ᱱᱚᱣᱟ ᱚᱲᱟᱜ ᱨᱤᱱᱤᱡ ᱰᱨᱟᱭᱵᱷᱟᱨ ᱠᱟᱱᱟᱭ᱾ ᱚᱲᱟᱜ ᱨᱮᱱ ᱰᱨᱟᱭᱵᱷᱟᱨ ᱵᱟᱢ ᱧᱮᱧᱟᱢ ᱞᱮᱫ ᱠᱚᱣᱟ? ᱰᱨᱟᱭᱵᱷᱟᱨ ᱜᱮ᱾ ᱴᱳᱴᱟᱞ ᱯᱷᱮᱢᱤᱞᱤ ᱟᱹᱰᱤ ᱜᱟᱱ ᱦᱚᱲ ᱢᱮᱱᱟᱜ ᱞᱮᱭᱟ, ᱟᱹᱰᱤ ᱜᱟᱱ ᱢᱟᱢᱟ ᱛᱟᱠᱚ ᱛᱟᱭᱚᱢ ᱨᱮ᱾ ᱟᱨ ᱵᱟᱝᱟ, ᱵᱟᱝᱟ, ᱜᱩᱰᱤᱭᱟᱹ ᱴᱟᱝᱨᱟ᱾ ᱢᱟᱢᱟ ᱜᱮ ᱫᱮ, ᱚᱠᱟ ᱥᱮᱱ ᱢᱟᱢᱟ ᱞᱟᱹᱭ ᱢᱮ? ᱪᱮᱫ? ᱚᱠᱟ ᱥᱮᱱ ᱥᱮᱱᱚᱜ ᱟᱵᱚ ᱱᱤᱛᱚᱜ? ᱱᱤᱛᱚᱜ ᱫᱚᱞᱮ ᱪᱟᱞᱟᱜᱼᱟ ᱜᱩᱰᱤᱭᱟᱹ ᱴᱟᱝᱨᱟ ᱥᱩᱲᱤ, ᱠᱷᱩᱱᱴᱟ ᱵᱞᱚᱠ᱾ ᱠᱷᱩᱱᱴᱟ ᱵᱞᱚᱠ᱾ ᱦᱮᱸ᱾ ᱟᱨ ᱦᱚᱲ ᱧᱮᱞ ᱛᱟᱵᱚᱱ ᱯᱮ ᱛᱤᱱᱟᱹᱜ ᱜᱟᱱ᱾ ᱢᱤᱫ ᱵᱚᱜᱤ᱾ ᱤᱧᱟᱹᱜ ᱵᱮᱜᱽ ᱫᱚ? ᱦᱟᱱᱮ ᱯᱩᱨᱩᱞᱤᱭᱟᱹ ᱪᱟᱞᱟᱜ ᱦᱮᱡ ᱛᱮ ᱡᱟᱸᱜᱟ ᱥᱟᱭᱤᱰ ᱠᱷᱚᱱ᱾ ᱪᱮᱫ ᱠᱚ ᱨᱚᱲ ᱠᱟᱱᱟ? ᱪᱮᱫ ᱠᱚ ᱨᱚᱲ ᱠᱟᱱᱟ? ᱡᱚᱛᱚ ᱵᱷᱤᱰᱤᱭᱳ ᱨᱮ ᱮᱢ ᱦᱩᱭᱩᱜᱼᱟ, ᱦᱮᱸ? ᱥᱟᱹᱨᱤ ᱠᱟᱛᱷᱟ, ᱪᱟᱞᱟᱜ ᱦᱮᱡ ᱛᱮ ᱟᱞᱮ ᱢᱟ ᱤᱡ ᱱᱤᱭᱟᱹ ᱨᱚᱯᱚᱲ ᱠᱟᱱᱟᱞᱮ, ᱤᱡ ᱱᱤᱭᱟᱹ᱾ ᱢᱟᱱᱮ ᱪᱟᱞᱟᱣ ᱪᱟᱞᱟᱣ ᱛᱮ ᱦᱮᱡ ᱦᱮᱡ ᱛᱮ ᱤᱡ ᱡᱚᱝ ᱫᱩᱲᱩᱵ ᱠᱟᱱᱟ ᱠᱚ, ᱩᱱᱠᱩ ᱜᱮ ᱧᱮᱞᱮᱫ ᱠᱚᱣᱟᱹᱧ, ᱧᱮᱞᱮᱫ ᱤᱧ ᱢᱟ ᱛᱚ ᱱᱤᱛ ᱜᱤᱧ ᱦᱮᱡ ᱮᱱᱟ᱾ ᱮ, ᱱᱚᱣᱟ ᱫᱚ ᱚᱠᱟ ᱪᱟᱞᱟᱜ ᱠᱟᱱᱟᱢ ᱞᱟᱹᱭ ᱢᱮ? ᱚᱠᱟᱛᱮᱢ ᱪᱟᱞᱟᱜ ᱠᱟᱱᱟ? ᱚᱠᱟᱛᱤᱧ ᱪᱟᱞᱟᱜ? ᱟᱹᱰᱤ ᱡᱷᱟᱹᱞ ᱤᱧ ᱫᱚ, ᱦᱟᱱᱮ ᱜᱩᱰᱷᱤᱭᱟᱹ ᱴᱟᱝᱨᱟ ᱥᱩᱲᱤ ᱤᱧ ᱫᱚ᱾ ᱟᱞᱮ ᱚᱲᱟᱜ ᱫᱚ᱾ ᱦᱮᱸ᱾ ᱟᱯᱮ ᱚᱲᱟᱜ, ᱡᱚᱱᱢᱚ ᱫᱤᱥᱚᱢ ᱪᱟᱞᱟᱜ ᱠᱟᱱᱟ᱾ ᱵᱟᱥ ᱥᱮᱴᱮᱨ ᱦᱩᱭᱱᱟ ᱟᱨ ᱡᱷᱚᱛᱚ ᱦᱚᱲ ᱠᱚ ᱱᱤᱛᱚᱜ ᱵᱮᱜᱽ ᱥᱟᱵ ᱠᱟᱛᱮ ᱫᱟᱹᱲ ᱠᱮᱜᱼᱟ ᱠᱚ ᱥᱤᱴ ᱞᱟᱹᱜᱤᱫ᱾ ᱦᱟᱯᱮ, ᱮᱭ ᱡᱮ ᱥᱚᱵ ᱛᱷᱮᱠᱮ ᱥᱮᱬᱟ ᱦᱚᱲ ᱱᱩᱭ᱾ ᱟᱹᱰᱤ ᱨᱟᱹᱥᱠᱟᱹ ᱜᱮ᱾ ᱨᱟᱹᱥᱠᱟᱹ ᱜᱮ ᱵᱩᱡᱷᱟᱹᱜ ᱠᱟᱱᱟ ᱯᱩᱨᱟᱹ᱾ ᱤᱧ ᱫᱚ ᱥᱮᱨᱮᱧ ᱪᱟᱹᱞᱩ ᱞᱮᱠᱷᱟᱱ ᱢᱤᱫᱴᱮᱱ ᱵᱮᱥ ᱵᱩᱡᱷᱟᱹᱜᱼᱟ᱾ ᱦᱟᱯᱮ ᱱᱤᱛᱚᱜ ᱥᱤᱴ ᱫᱚ᱾ ᱦᱟᱯᱮ᱾ ᱟᱹᱞᱤᱧ ᱵᱟᱱᱟ ᱦᱚᱲ ᱵᱷᱤᱰᱤᱭᱳ ᱵᱷᱤᱰᱤᱭᱳ ᱛᱮ ᱞᱮᱴ ᱮᱱᱟᱞᱤᱧ, ᱛᱚ ᱥᱤᱴ ᱫᱚ ᱵᱟᱹᱞᱤᱧ ᱧᱟᱢ ᱞᱮᱫᱟ᱾ ᱱᱤᱛᱚᱜ ᱢᱟᱱᱮ ᱛᱤᱸᱜᱩ ᱛᱤᱸᱜᱩ ᱛᱮᱜᱮ ᱪᱟᱞᱟᱣ ᱠᱟᱱᱟᱞᱤᱧ᱾ ᱚᱱᱟ ᱥᱤᱴ ᱨᱮ ᱤᱡ ᱯᱚᱴᱚᱢ ᱠᱟᱜᱼᱟ ᱠᱚ ᱜᱤᱫᱽᱨᱟᱹ᱾ ᱚᱠᱟᱨᱮ? ᱥᱟᱢᱱᱮ ᱨᱮ ᱤᱡ ᱯᱚᱴᱚᱢ ᱠᱟᱜᱼᱟ ᱠᱚ᱾ ᱪᱷᱤ᱾ ᱚᱱᱟ ᱫᱩᱲᱩᱵ ᱵᱟᱭ᱾ ᱤᱧ ᱫᱚ ᱮᱠᱞᱟ ᱜᱤᱰᱤ ᱠᱟᱫᱤᱧᱟ ᱠᱚ ᱟᱨ ᱟᱠᱚ ᱫᱚ ᱥᱮᱞᱯᱷᱤ ᱩᱴᱷᱟᱹᱣᱮᱫᱼᱟ ᱠᱚ᱾ ᱧᱮᱞ ᱛᱟᱵᱚᱱ ᱯᱮ᱾ ᱦᱮᱴ, ᱵᱟᱝ ᱦᱤᱡᱩᱜ ᱠᱟᱹᱱᱟᱹᱧ᱾ ᱯᱚᱢᱯᱤ, ᱵᱚᱦᱚᱜ ᱚᱪᱚᱜ ᱛᱟᱢ᱾ ᱟᱨ ᱤᱧᱟᱹᱜ ᱯᱟᱹᱪᱷᱞᱟᱹ ᱨᱮᱜᱮ ᱧᱮᱞ ᱛᱟᱵᱚᱱ ᱯᱮ ᱚᱠᱚᱭ ᱫᱩᱲᱩᱵ ᱟᱠᱟᱱᱟᱭ᱾ ᱴᱷᱤᱠ ᱴᱷᱟᱠ ᱛᱚ? ᱟᱨ ᱟᱞᱚᱢ ᱞᱟᱹᱭᱟ᱾ ᱪᱮᱫᱠᱟ ᱵᱩᱡᱷᱟᱹᱜᱼᱟ? ᱦᱮᱸ? ᱜᱚᱲᱚᱢ? ᱟᱨ ᱟᱞᱮ ᱢᱟ ᱵᱚᱥ ᱨᱮ ᱢᱮᱱᱟᱜ ᱞᱮᱭᱟ, ᱟᱨ ᱟᱹᱰᱤ ᱜᱟᱱ ᱦᱚᱲ ᱡᱟᱹᱯᱤᱫ ᱦᱩᱭ ᱠᱟᱜᱼᱟ ᱠᱚ, ᱛᱚ ᱚᱱᱟᱜᱮ ᱧᱮᱞ ᱛᱟᱵᱚᱱ ᱯᱮ, ᱵᱟᱹᱭ ᱵᱟᱹᱭ ᱛᱮ ᱨᱚᱲᱮᱫ ᱟᱹᱧ, ᱵᱟᱠᱷᱟᱱ ᱯᱩᱨᱟᱹ ᱟᱸᱡᱚᱢ ᱧᱟᱢᱮᱫᱼᱟ ᱠᱚ ᱥᱮ᱾ ᱫᱮᱠᱷᱟᱭ ᱢᱮ᱾ ᱟᱨ ᱩᱱᱠᱩ ᱥᱮᱛᱟᱜ ᱨᱮ ᱚᱰᱚᱠ ᱟᱠᱟᱱᱟ ᱠᱚ, ᱛᱚ ᱯᱩᱨᱟᱹ ᱞᱟᱸᱜᱟ ᱪᱟᱵᱟ ᱟᱠᱟᱱᱟ ᱠᱚ᱾ ᱦᱳᱭ᱾ ᱫᱮᱡ ᱥᱟᱶ ᱛᱚᱨᱟ ᱜᱮ᱾ ᱦᱮᱡ ᱢᱟᱱᱮ ᱵᱟᱥ ᱨᱮ ᱫᱮᱡ ᱥᱟᱶ ᱛᱚᱨᱟ ᱜᱮ ᱩᱱᱠᱩ ᱫᱚ ᱯᱩᱨᱟᱹ ᱡᱟᱹᱯᱤᱫᱮᱜᱼᱟ ᱠᱚ᱾ ᱟᱢ ᱡᱟᱹᱯᱤᱫ᱾ ᱚᱱᱠᱟ ᱵᱟᱞᱮ ᱡᱟᱹᱯᱤᱫ ᱢᱮᱥᱮ᱾ ᱰᱤᱥᱴᱟᱵ ᱠᱚᱨᱮᱭᱟ᱾ ᱠᱮᱢᱮᱨᱟ ᱵᱷᱤᱛᱤᱨ ᱛᱮ ᱵᱚᱛᱚᱨ ᱫᱚ ᱡᱟᱹᱯᱤᱫ ᱫᱚ ᱵᱟᱭ ᱡᱟᱹᱯᱤᱫᱮᱜᱼᱟ᱾ ᱱᱤᱛ ᱫᱚ ᱥᱮᱴᱮᱨ ᱮᱱᱟᱞᱮ, ᱧᱮᱞ ᱫᱟᱲᱮᱭᱟᱜ ᱠᱟᱱᱟ ᱯᱮ᱾ ᱱᱩᱭ ᱫᱚ ᱱᱤᱛᱚᱜ ᱜᱮ ᱵᱮᱨᱮᱫ ᱮᱱᱟᱭ ᱡᱟᱹᱯᱤᱫ ᱠᱷᱚᱱᱟᱜ᱾ ᱧᱮᱞ ᱯᱮ ᱠᱟᱹᱴᱤᱡ ᱛᱟᱞᱟᱝ᱾ ᱚᱱᱛᱮ? ᱦᱳᱭ, ᱚᱱᱛᱮ ᱜᱮ ᱪᱟᱞᱟᱜ ᱟᱵᱚᱱ᱾ ᱱᱤᱛᱚᱜ ᱫᱚ ᱥᱮᱴᱮᱨ ᱠᱮᱫᱟᱞᱮ ᱟᱞᱮ ᱰᱮᱥᱴᱤᱱᱮᱥᱚᱱ ᱨᱮ᱾ ᱴᱷᱤᱠ ᱜᱮᱭᱟ, ᱤᱧ ᱫᱚ ᱱᱤᱛᱚᱜ ᱵᱮᱜᱽ ᱠᱚ ᱟᱬᱜᱚᱧ ᱛᱚ, ᱱᱤᱛᱚᱜ ᱨᱚᱯᱚᱲᱟᱹᱧ ᱟᱯᱮ ᱚᱠᱚᱭ ᱢᱮᱱ ᱦᱚᱲ ᱱᱮ᱾ ᱱᱤᱛᱚᱜ ᱫᱚ ᱡᱟᱸᱜᱟ ᱟᱹᱨᱩᱵ ᱪᱟᱹᱞᱩᱜ ᱠᱟᱱᱟ᱾ ᱤᱭᱟᱹ ᱦᱚᱸ ᱦᱤᱡᱩᱜ ᱠᱟᱱᱟ᱾ ᱦᱳᱭ, ᱟᱫᱚ ᱪᱮᱫ ᱤᱧ ᱢᱮᱛᱟᱢ ᱠᱟᱱᱟ, ᱜᱟᱛᱮ ᱠᱩᱲᱤ ᱦᱤᱡᱩᱜ ᱠᱟᱱ ᱛᱟᱢᱟ᱾ ᱵᱟᱨᱭᱟ ᱜᱟᱛᱮ ᱠᱩᱲᱤ᱾ ᱵᱟᱨᱭᱟ ᱵᱟᱨᱭᱟ ᱠᱤᱱ ᱦᱤᱡᱩᱜ ᱠᱟᱱᱟ, ᱜᱟᱹᱞᱩ ᱦᱟᱹᱱᱤ ᱮᱦᱚᱵ ᱩᱛᱟᱹᱨ ᱠᱮᱜᱼᱟᱭ᱾ ᱛᱤᱱᱟᱹᱜ ᱠᱩᱲᱤ ᱨᱮᱭᱟᱜ ᱫᱟᱜ ᱛᱮᱠᱚ ᱦᱤᱡᱩᱜ ᱠᱟᱱᱟ ᱠᱚ, ᱟᱹᱰᱤ ᱜᱷᱟᱹᱲᱤᱡ ᱫᱚ ᱵᱟᱝᱟ᱾ ᱚᱸᱰᱮ ᱚᱴᱳ ᱨᱮ ᱵᱟᱞᱮ ᱥᱟᱵ ᱞᱮᱱᱟ, ᱯᱮᱭᱟ ᱠᱚ ᱤᱫᱤ ᱠᱟᱜ ᱚᱴᱳ, ᱯᱷᱳᱱ ᱟᱫ ᱠᱚ ᱛᱟᱦᱮᱱᱟ, ᱯᱷᱳᱱ᱾ ᱪᱮᱫᱟᱜ ᱪᱮ ᱵᱟᱝ? ᱠᱟᱞᱚᱢ ᱡᱟᱣ᱾ ᱰᱟᱹᱝᱨᱤ ᱠᱚᱲᱟᱧ ᱵᱚᱞᱚ ᱞᱮᱱᱟ, ᱟᱫᱚ ᱟᱹᱨᱩᱵ ᱥᱚᱢᱚᱭ ᱵᱟᱹᱧ ᱧᱟᱢ ᱞᱮᱜᱼᱟ, ᱵᱟᱲᱟᱭ ᱧᱟᱢ ᱞᱮᱜᱼᱟ᱾ ᱜᱤᱫᱽᱨᱟᱹᱣᱟᱜ ᱠᱟᱛᱷᱟ ᱵᱟᱲᱟᱭ ᱛᱩᱞᱩᱡ ᱞᱮ ᱠᱟᱛᱷᱟ ᱛᱚᱨᱟ ᱨᱟᱠᱟᱵ ᱮᱱᱟ᱾ ᱦᱳᱭ, ᱪᱮᱫ ᱪᱚ ᱵᱟᱝ᱾ ᱜᱚᱲᱟᱧ ᱵᱚᱞᱚ ᱞᱮᱱᱟ, ᱵᱟᱲᱟᱭᱟᱢ? ᱟᱫᱚ ᱛᱤᱨᱮᱢ ᱟᱹᱨᱩᱵᱚᱜᱼᱟ? ᱞᱚᱜᱚᱱ ᱞᱚᱜᱚᱱᱤᱧ ᱦᱮᱡ ᱮᱱᱟ, ᱟᱫᱚ ᱪᱮᱫ? ᱫᱟᱜ ᱠᱚᱢ ᱠᱷᱟᱞᱟ ᱨᱮ ᱜᱟᱱᱚᱜ ᱤᱧ ᱢᱮ᱾ ᱦᱚᱸ, ᱱᱤᱦᱟᱹᱛ ᱪᱮᱫᱟᱜ ᱪᱚ ᱵᱟᱝ ᱦᱟᱸᱜ᱾ ᱩᱱᱤ ᱥᱩᱵᱚ ᱫᱩᱲᱩᱵ ᱟᱠᱟᱱᱟ ᱚᱸᱰᱮ᱾ ᱚᱠᱚᱭ ᱠᱟᱱᱟ ᱱᱩᱭ? ᱚᱠᱚᱭ? ᱱᱩᱭ ᱚᱠᱚᱭ ᱦᱮᱸ? ᱱᱩᱭ ᱚᱠᱚᱭ? ᱟᱨ ᱢᱤᱫᱴᱤᱡ ᱥᱳᱭᱮᱴᱟᱨ, ᱥᱳᱭᱮᱴᱟᱨ ᱫᱚ ᱧᱤᱫᱟᱹ ᱵᱮᱲᱟ ᱜᱮ ᱞᱟᱜᱟᱜᱼᱟ᱾ ᱟᱬᱜᱚᱱ ᱢᱮ, ᱞᱟᱛᱟᱨ ᱟᱬᱜᱚᱱ ᱢᱮ ᱵᱟᱵᱟ, ᱟᱨ ᱞᱟᱛᱟᱨ ᱟᱬᱜᱚᱱ ᱢᱮ, ᱡᱟᱸᱜᱟ ᱟᱹᱨᱩᱵ ᱢᱮᱭᱟ ᱠᱚ ᱫᱮ᱾ ᱟᱬᱜᱚᱱ ᱢᱮ᱾ ᱞᱚᱜᱚᱱ᱾ ᱱᱩᱭ ᱱᱚᱣᱟ ᱚᱲᱟᱜ ᱨᱤᱱᱤᱡ ᱰᱨᱟᱭᱵᱷᱟᱨ ᱠᱟᱱᱟᱭ᱾ ᱚᱠᱟᱨᱮ ᱰᱨᱟᱭᱵᱷᱟᱨ ᱵᱟᱢ ᱧᱮᱞ ᱧᱟᱢ ᱞᱮᱫ ᱠᱚᱣᱟ? ᱰᱨᱟᱭᱵᱷᱟᱨ ᱜᱮ᱾ ᱵᱟᱥ ᱨᱮ ᱫᱮᱡᱚᱜᱼᱟ ᱰᱨᱟᱭᱵᱷᱟᱨ ᱯᱟᱸᱡᱟ ᱠᱚᱣᱟ, ᱴᱨᱮᱱ ᱨᱮ ᱫᱮᱡᱚᱜᱼᱟ ᱰᱨᱟᱭᱵᱷᱟᱨ ᱜᱮ ᱯᱟᱸᱡᱟ ᱠᱚᱣᱟ᱾ ᱚᱲᱟᱜ ᱨᱮ ᱡᱚᱠᱷᱚᱱ ᱠᱚ ᱯᱮᱠᱤᱝᱟ, ᱞᱮ ᱚᱲᱟᱜ ᱨᱮᱵᱚᱱ ᱥᱟᱢᱵᱟᱣ ᱛᱟᱨᱟᱭᱟ᱾ ᱚᱲᱟᱜ ᱠᱚ ᱯᱮᱠᱤᱝ ᱛᱮᱠᱚ ᱟᱹᱜᱩᱭᱟ᱾ ᱱᱚᱣᱟ 1 ᱴᱟᱠᱟᱢ ᱦᱟᱛᱟᱣᱟ, ᱱᱚᱜᱼᱚᱭ᱾ ᱠᱟᱴᱠᱚᱢ ᱱᱚᱜᱼᱚᱭ᱾ ᱤᱫᱤ ᱢᱮ ᱵᱟᱵᱟ᱾ 1 ᱴᱟᱠᱟ᱾ ᱫᱮᱭᱟ ᱫᱮ᱾ ᱱᱚᱣᱟ ᱢᱮ, ᱱᱚᱣᱟ ᱢᱮ, ᱱᱚᱣᱟ ᱢᱮ᱾ ᱫᱮ᱾ ᱚᱠᱟᱨᱮ ᱚᱱᱟ ᱠᱟᱨ ᱢᱟ ᱩᱨᱤᱡ ᱟᱠᱟᱱ ᱛᱟᱢᱟ᱾ ᱢᱟᱢᱚ, ᱞᱟᱹᱭ ᱢᱮ ᱡᱟᱦᱟᱱᱟᱜ᱾ ᱪᱮᱫ ᱤᱧ ᱞᱟᱹᱭᱟ ᱢᱟᱹᱭ, ᱱᱚᱜᱼᱚ ᱱᱚᱝᱠᱟ ᱵᱚ ᱦᱮᱡ ᱟᱠᱟᱱᱟ, ᱠᱟᱨᱟᱢ ᱮᱱᱮᱡ ᱨᱮᱵᱚ ᱦᱮᱡ ᱧᱟᱯᱟᱢ ᱟᱠᱟᱱᱟ ᱡᱚᱛᱚ ᱜᱮ᱾ ᱟᱫᱚ ᱜᱟᱯᱟ ᱵᱟᱹᱞᱤ ᱵᱚ ᱦᱟᱹᱨᱟ, ᱠᱟᱨᱟᱢ ᱫᱟᱨᱮ ᱵᱚ ᱟᱹᱜᱩᱭᱟ, ᱟᱨ ᱜᱟᱯᱟ ᱫᱚ ᱢᱤᱫ ᱧᱤᱫᱟᱹ ᱵᱚ ᱮᱱᱮᱡᱼᱟ᱾ ᱦᱮᱸ, ᱤᱱᱟᱹᱜᱮ, ᱟᱫᱚ ᱪᱮᱫ ᱤᱧ ᱞᱟᱹᱭᱟ? ᱱᱟᱹᱠᱤᱱ ᱫᱚ ᱦᱩᱭᱩᱜ ᱠᱟᱱᱟ ᱢᱟᱢᱚ, ᱢᱟᱨᱟᱝ ᱢᱟᱢᱚ, ᱟᱨ ᱱᱟᱹᱠᱤᱱ ᱫᱚ ᱦᱩᱰᱤᱧ ᱢᱟᱢᱚ᱾ ᱡᱷᱚᱛᱚ ᱞᱟᱦᱟᱨᱮ ᱥᱮᱴᱮᱨ ᱟᱠᱟᱱᱟ ᱠᱚ᱾ ᱚᱱᱠᱟ ᱦᱩᱭᱩᱜ ᱜᱮᱭᱟ᱾ ᱵᱮᱥ ᱧᱚᱜ ᱟᱹᱨᱩᱵ ᱛᱟᱞᱮ ᱯᱮ, ᱥᱩᱱᱩᱢ ᱠᱚ ᱚᱡᱚᱜ᱾ ᱢᱤᱫ ᱫᱷᱟᱣ ᱟᱹᱨᱩᱵ ᱠᱮᱫᱟ ᱠᱚ ᱥᱮ ᱵᱟᱝ? ᱦᱮᱸ ᱪᱚᱝ᱾ ᱤᱭᱟᱹ, ᱫᱟᱹᱭ ᱛᱤᱠᱤᱱ᱾ ᱮᱭ, ᱪᱮᱫ ᱡᱚᱢᱮᱫ ᱯᱮ ᱟᱯᱮ ᱫᱚ? ᱟᱫᱚ ᱟᱞᱮ᱾ ᱪᱮᱫ ᱡᱚᱢᱟᱢ? ᱪᱮᱫ ᱡᱚᱢ ᱡᱚᱢᱮᱫ? ᱪᱮᱫ ᱡᱚᱢᱮᱫ ᱞᱟᱹᱭ ᱢᱮ? ᱪᱮᱫ ᱡᱚᱢᱮᱫ ᱟᱢ? ᱢᱩᱲᱤ ᱢᱤᱠᱥᱪᱟᱨ ᱞᱟᱹᱭ ᱢᱮ᱾ ᱢᱩᱲᱤ ᱢᱤᱠᱥᱪᱟᱨ ᱞᱟᱹᱭ ᱢᱮ᱾ ᱞᱟᱡᱟᱜ ᱠᱟᱱᱟ᱾ ᱛᱚ ᱧᱮᱞ ᱠᱮᱜᱼᱟ ᱯᱮ ᱪᱮᱫ ᱞᱮᱠᱟᱛᱮ ᱫᱟᱨᱟᱢ ᱠᱮᱫ ᱵᱚᱱᱟ ᱠᱚ᱾ ᱦᱳᱭ, ᱚᱱᱟ ᱱᱩᱭ ᱫᱮᱠᱷᱟ ᱢᱟ ᱠᱮᱫ ᱯᱮᱭᱟᱞᱮ᱾ ᱵᱞᱚᱜ ᱢᱟ ᱱᱩᱭ ᱜᱮ ᱮᱛᱚᱦᱚᱵ ᱞᱮᱜᱼᱟᱭ, ᱱᱩᱭ ᱜᱮ ᱯᱩᱨᱟᱹ ᱠᱚᱱᱴᱤᱱᱤᱭᱩ ᱫᱚᱦᱚ ᱞᱮᱜᱼᱟᱭ᱾ ᱤᱧ ᱢᱟ ᱵᱟᱝ ᱵᱟᱰᱟᱭᱤᱧ ᱪᱮᱫ ᱠᱚ ᱞᱟᱹᱭ ᱟᱠᱟᱫ ᱯᱮᱭᱟ᱾ ᱯᱩᱨᱟᱹ ᱱᱚᱰᱮ ᱵᱟᱞᱤᱡᱚᱲᱟ ᱦᱮᱡ ᱟᱠᱟᱱᱟᱞᱮ, ᱠᱷᱩᱱᱴᱟᱹ ᱵᱟᱞᱤᱡᱚᱲᱟ, ᱦᱳᱭ᱾ ᱱᱚᱣᱟ ᱠᱩᱣᱟᱢᱟᱨᱟ ᱥᱮᱱ ᱨᱮ᱾ ᱦᱳᱭ, ᱦᱳᱭ᱾ ᱛᱚ ᱱᱚᱰᱮ ᱢᱤᱫᱴᱤᱡ ᱠᱟᱨᱟᱢ ᱵᱚᱸᱜᱟ ᱦᱩᱭᱩᱜ ᱠᱟᱱᱟ, ᱛᱚ ᱚᱱᱟᱜᱮ ᱧᱮᱧᱮᱞ ᱦᱮᱡ ᱟᱠᱟᱱᱟᱞᱮ᱾ ᱛᱚ ᱯᱩᱨᱟᱹ ᱢᱟ ᱵᱟᱞᱮ ᱫᱮᱠᱷᱟᱣ ᱫᱟᱲᱮᱭᱟᱯᱮ, ᱠᱤᱪᱷᱩ ᱟᱠᱚᱣᱟᱜ ᱯᱨᱟᱭᱵᱷᱮᱥᱤ ᱢᱮᱱᱟᱜ ᱛᱟᱠᱚᱣᱟ᱾ ᱛᱚ ᱡᱮᱛᱠᱤ ᱫᱟᱲᱮᱭᱟᱜᱼᱟ ᱞᱮ ᱱᱟᱦᱟᱜ, ᱫᱮᱠᱷᱟᱣ ᱟᱯᱮᱭᱟᱞᱮ ᱱᱟᱦᱟᱜ᱾ ᱟᱨ ᱪᱮᱫ ᱞᱟᱹᱭ ᱜᱮᱭᱟ ᱠᱚ, ᱟᱹᱞᱤᱧᱟᱜ ᱦᱚᱸ ᱯᱷᱟᱥᱴ ᱴᱟᱭᱤᱢ᱾ ᱚᱱᱠᱟ ᱪᱮᱫ ᱦᱚᱸ ᱵᱟᱹᱱᱩᱜᱼᱟ, ᱜᱟᱯᱟ ᱠᱷᱚᱱ ᱜᱮ ᱢᱟᱱᱮ ᱢᱮᱱ ᱠᱷᱟᱹᱞᱤ ᱚᱱᱟ ᱫᱟᱨᱟᱢ ᱫᱟᱜ ᱜᱮ ᱠᱚᱨᱟᱣ ᱠᱮᱜᱼᱟ ᱠᱚ᱾ ᱡᱮ ᱵᱷᱟᱜᱮ ᱵᱮᱥ ᱛᱤᱧ ᱵᱟᱠᱚ ᱠᱟᱴᱠᱚᱢ ᱞᱤᱫᱤᱧᱟ ᱠᱚ, ᱤᱧᱟᱹᱜ ᱯᱩᱭᱥᱟᱹ ᱵᱟᱧᱪᱟᱣ ᱛᱤᱧᱟ᱾ ᱛᱚ ᱤᱨᱤᱞ ᱠᱩᱲᱤ ᱠᱚ ᱱᱚᱰᱮ ᱦᱚᱸ ᱛᱟᱦᱮᱸ ᱞᱮᱱᱟ ᱠᱚ, ᱠᱤᱱᱛᱩ ᱵᱟᱭ ᱵᱮᱥᱮᱱ ᱛᱤᱧᱟ᱾ ᱱᱩᱭ ᱢᱮᱛᱟᱧ ᱠᱟᱱ ᱛᱟᱦᱮᱱᱟ ᱡᱮ ᱠᱟᱴᱠᱚᱢ ᱤᱧ ᱠᱟᱱᱟ, ᱥᱟᱢᱲᱟ ᱠᱟᱛᱮ ᱛᱟᱦᱮᱸ ᱠᱚᱜ ᱢᱮ ᱱᱟ᱾ ᱛᱚ ᱤᱧᱟᱹᱜ ᱵᱷᱟᱜᱮ ᱵᱮᱥ ᱛᱤᱧ ᱛᱚ᱾ ᱟᱨ ᱪᱮᱫ ᱞᱟᱹᱭ ᱜᱮᱭᱟ ᱠᱚ, ᱢᱟᱲᱟᱝ ᱞᱮᱠᱟ ᱟᱯᱮᱭᱟᱜ ᱥᱚᱨᱮᱥ ᱫᱩᱞᱟᱹᱲ ᱮᱢ ᱠᱟᱛᱮ ᱫᱚᱦᱚ ᱠᱟᱹᱞᱤᱧ ᱯᱮ᱾ ᱛᱚ ᱢᱟ ᱛᱚᱵᱮ ᱫᱮᱠᱷᱟᱜ ᱟᱵᱚᱱ ᱱᱟᱦᱟᱜ ᱟᱨ ᱢᱤᱫᱴᱤᱡ ᱵᱞᱚᱜ ᱨᱮ, ᱟᱨ ᱢᱤᱫᱴᱤᱡ ᱵᱞᱚᱜ ᱢᱟᱱᱮ ᱛᱟᱨ ᱫᱚᱥᱟᱨ ᱨᱮᱱᱟᱜ ᱵᱞᱚᱜ ᱨᱮᱜᱮ, ᱪᱮᱫᱟᱜ ᱥᱮ ᱜᱟᱯᱟ ᱠᱷᱚᱱ ᱜᱮ ᱱᱟᱦᱟᱜ ᱯᱩᱨᱟᱹ ᱵᱚᱸᱜᱟ ᱢᱮᱱᱟᱜ ᱛᱟᱞᱮᱭᱟ᱾ ᱛᱚ ᱚᱱᱟ ᱯᱩᱨᱟᱹ ᱫᱮᱠᱷᱟᱣ ᱯᱮᱭᱟᱞᱤᱧ ᱱᱟᱦᱟᱜ ᱰᱤᱴᱮᱞ ᱨᱮ, ᱰᱤᱴᱮᱞ ᱨᱮᱫᱚ ᱵᱟᱝᱟ, ᱡᱮᱛᱠᱤ ᱫᱟᱲᱮᱭᱟᱜᱼᱟ ᱞᱤᱧ ᱫᱮᱠᱷᱟᱣ ᱯᱮᱭᱟᱞᱤᱧ ᱱᱟᱦᱟᱜ᱾ ᱛᱩᱯᱩ ᱠᱚ ᱢᱮᱱᱟᱜᱼᱟ, ᱯᱟᱭᱨᱟ ᱠᱚ ᱫᱮᱠᱷᱟᱣ ᱯᱮᱭᱟᱞᱤᱧ ᱱᱟᱦᱟᱜ, ᱪᱮᱫ ᱪᱮᱫ ᱠᱚ ᱡᱚᱛᱚ ᱯᱚᱥᱤᱵᱚᱞ ᱫᱮᱠᱷᱟᱣ ᱯᱮᱭᱟᱞᱤᱧ ᱱᱟᱦᱟᱜ᱾ ᱫᱮᱠᱷᱟᱣ ᱯᱮᱭᱟᱞᱤᱧ ᱱᱟᱦᱟᱜ, ᱟᱥᱟᱭᱟᱞᱤᱧ ᱱᱟᱦᱟᱜ ᱟᱯᱮ ᱠᱩᱥᱤᱭᱟᱜᱼᱟ ᱯᱮ᱾ ᱛᱚ ᱢᱟ ᱛᱚᱵᱮ, ᱞᱩᱜᱩᱵᱩᱨᱩ ᱢᱟ ᱵᱟᱹᱞᱤᱧ ᱥᱮᱱ ᱫᱟᱲᱮ ᱞᱮᱱᱟᱞᱤᱧ, ᱱᱚᱜᱼᱚ ᱱᱟ ᱠᱷᱟᱹᱛᱤᱨ ᱛᱮᱜᱮ ᱞᱩᱜᱩᱵᱩᱨᱩ ᱵᱟᱞᱮ ᱥᱮᱱ ᱫᱟᱲᱮ ᱞᱮᱱᱟᱞᱮ᱾ ᱛᱚ ᱟᱞᱚᱯᱮ ᱟᱹᱲᱤᱥᱚᱜᱼᱟ, ᱱᱮᱠᱥᱴ ᱴᱟᱭᱤᱢ ᱛᱤᱥᱚᱜ ᱦᱩᱭᱩᱜ ᱠᱟᱱ ᱫᱚ ᱠᱟᱞᱚᱢ ᱥᱮᱨᱢᱟ ᱠᱚ ᱥᱮᱱ ᱱᱟᱦᱟᱜ ᱞᱩᱜᱩᱵᱩᱨᱩ ᱥᱮᱱᱚᱜ ᱟᱵᱚᱱ᱾ ᱱᱩᱭ ᱦᱮᱡ ᱟᱠᱟᱱᱟᱭ, ᱛᱚ ᱱᱩᱭ ᱥᱟᱞᱟᱜ ᱱᱟᱦᱟᱜ ᱟᱞᱮᱭᱟᱜ ᱢᱮᱱᱟᱜᱼᱟ ᱞᱚᱝ ᱯᱞᱟᱱ ᱢᱮᱱᱟᱜᱼᱟ, ᱞᱚᱝ ᱯᱞᱟᱱ ᱢᱮᱱᱟᱜᱼᱟ᱾ ᱢᱩᱪᱟᱹᱫ ᱵᱟᱝ ᱦᱩᱭ ᱠᱟᱱᱟ᱾ ᱦᱳᱭ᱾ ᱛᱚ ᱡᱷᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ, ᱟᱨ ᱠᱚᱢᱮᱱᱴ ᱦᱚᱸ ᱠᱚᱢᱮᱱᱴ ᱨᱮ ᱞᱟᱹᱭ ᱛᱟᱵᱚᱱ ᱯᱮ ᱪᱮᱫᱠᱟ ᱵᱩᱡᱷᱟᱹᱣᱮᱫᱼᱟ ᱯᱮ᱾ ᱦᱳᱭ᱾ ᱛᱚ ᱢᱟ ᱛᱚᱵᱮ ᱡᱚᱦᱟᱨ, ᱥᱟᱹᱜᱩᱱ ᱧᱤᱫᱟᱹ, ᱴᱟᱴᱟ, ᱵᱟᱭ ᱵᱟᱭ, ᱫᱮᱠᱷᱟ ᱟᱵᱚᱱ ᱟᱵᱟᱨ ᱟᱨ ᱟᱞᱚᱯᱮ ᱟᱹᱲᱤᱥᱚᱜᱼᱟ, ᱱᱚᱣᱟ ᱵᱷᱤᱰᱤᱭᱳ ᱠᱚᱫᱚ ᱱᱟᱦᱟᱜ ᱟᱹᱰᱤ ᱰᱮᱨᱤ ᱨᱮᱜᱮ ᱦᱤᱡᱩᱜᱼᱟ, ᱪᱮᱫᱟᱜ ᱥᱮ ᱱᱚᱰᱮ ᱱᱮᱴᱣᱟᱨᱠ ᱵᱟᱹᱪᱩᱜ᱾ ᱛᱚ ᱢᱟᱱᱮ ᱟᱹᱞᱤᱧ ᱦᱮᱡ ᱠᱟᱛᱮ ᱜᱮ ᱧᱮᱞ, ᱥᱚᱸᱜᱮ ᱥᱚᱸᱜᱮ ᱱᱟᱦᱟᱜ ᱵᱷᱤᱰᱤᱭᱳ ᱮᱰᱤᱴ ᱠᱟᱛᱮ ᱱᱟᱦᱟᱜ ᱵᱟᱹᱞᱤᱧ ᱫᱟᱲᱮᱭᱟᱜᱼᱟ ᱞᱤᱧ᱾ ᱛᱚ ᱢᱟ ᱛᱚᱵᱮ ᱱᱚᱰᱮ ᱜᱮ ᱛᱟᱦᱮᱱ ᱠᱟᱱᱟᱞᱤᱧ, ᱡᱚᱛᱚ ᱦᱚᱲ ᱠᱚᱜᱮ ᱥᱟᱹᱜᱩᱱ ᱧᱤᱫᱟᱹ᱾ ᱴᱟᱴᱟ, ᱵᱟᱭ ᱵᱟᱭ᱾ ᱵᱟᱭ ᱵᱟᱭ᱾